ᱤᱝᱞᱤᱥ ᱛᱮ ᱪᱟ ᱪᱚ ᱯᱤ ᱯᱚ ᱥᱮᱨᱮᱧ ᱢᱮ ᱟᱨ ᱪᱚᱜ ᱡᱚᱝ ᱢᱮ᱾ ᱱᱚᱣᱟ ᱜᱮᱛᱚ ᱵᱨᱤᱴᱤᱥᱟᱜ ᱠᱟᱞᱪᱟᱨ ᱫᱚ᱾ ᱩᱱᱠᱩ ᱴᱷᱮᱱ ᱫᱚ ᱵᱟᱦᱚᱧᱦᱟᱨ ᱨᱮᱭᱟᱜ ᱥᱟᱹᱜᱟᱹᱭ ᱵᱟᱹᱱᱩᱜᱼᱟ᱾ ᱥᱟᱱᱟᱢ ᱠᱚ ᱡᱤᱥᱩ ᱢᱟᱨᱟᱝ, ᱡᱤᱥᱩ ᱢᱮᱛᱟᱜ ᱠᱚ ᱤᱭᱩᱴᱩᱵᱽ ᱪᱮᱱᱮᱞ ᱠᱷᱚᱱ ᱟᱯᱮ ᱥᱟᱱᱟᱢ ᱠᱚ ᱟᱛᱟᱝ ᱫᱟᱨᱟᱢ ᱢᱮᱱᱟᱜᱼᱟ᱾ ᱛᱮᱦᱮᱧ ᱫᱚ ᱟᱯᱮ ᱠᱚ ᱛᱟᱞᱟᱨᱮ ᱱᱟᱣᱟᱱᱟᱜ ᱵᱷᱤᱰᱤᱭᱳᱧ ᱟᱹᱜᱩ ᱟᱠᱟᱫᱟ, ᱟᱨ ᱱᱚᱣᱟ ᱫᱚ ᱵᱟᱝ ᱱᱟᱣᱟᱱᱟ, ᱪᱟᱞᱟᱣ ᱫᱤᱱ ᱠᱚᱨᱮ ᱱᱩᱭ ᱟᱲᱟᱜ ᱞᱮᱫ ᱛᱟᱦᱮᱸ ᱠᱟᱱᱟ, ᱟᱨ ᱥᱟᱨ ᱥᱟᱹᱜᱩᱱ ᱢᱤᱰᱤᱭᱟ, ᱟᱨ ᱱᱩᱭ ᱫᱚ ᱟᱵᱚ ᱠᱷᱨᱤᱥᱴᱟᱱ ᱩᱯᱚᱨᱮ ᱡᱟᱣᱜᱮ ᱠᱤᱪᱷᱩ ᱜᱟᱱ ᱵᱟᱹᱲᱤᱡ ᱮ ᱨᱚᱲ ᱠᱟᱫᱟ, ᱟᱨ ᱠᱤᱪᱷᱩ ᱜᱟᱱ ᱫᱚ ᱵᱟᱝ, ᱯᱩᱨᱟᱹ ᱜᱮ ᱵᱟᱹᱲᱤᱡ ᱮ ᱨᱚᱲ ᱠᱟᱫᱟ᱾ ᱚᱱᱟ ᱤᱭᱟᱹᱛᱮ ᱟᱯᱮ ᱠᱚ ᱛᱟᱞᱟᱨᱤᱧ ᱫᱮᱠᱷᱟᱣ ᱤᱫᱤ ᱠᱟᱱᱟ, ᱟᱨ ᱩᱱᱤᱭᱟᱜ ᱧᱩᱛᱩᱢ ᱫᱚ ᱠᱟᱱᱟ ᱢᱚᱦᱟᱱ ᱦᱟᱸᱥᱫᱟ᱾ ᱟᱨ ᱱᱚᱣᱟ ᱵᱷᱤᱰᱤᱭᱳ ᱧᱮᱧᱮᱞᱤᱭᱟᱹ ᱠᱚ ᱫᱟᱭᱟ ᱠᱟᱛᱮ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱯᱩᱨᱟᱹᱣ ᱛᱟᱵᱚᱱ ᱯᱮ, ᱟᱨ ᱵᱟᱝᱠᱷᱟᱱ ᱵᱟᱯᱮ ᱵᱩᱡᱷᱟᱹᱣ ᱫᱟᱲᱮᱭᱟᱜᱼᱟ᱾ ᱮᱱᱛᱮᱫ ᱛᱮᱦᱮᱧᱟᱜ ᱵᱷᱤᱰᱤᱭᱳ ᱫᱚ ᱟᱹᱰᱤ ᱡᱚᱵᱚᱨᱡᱚᱥᱛᱤ ᱵᱷᱤᱰᱤᱭᱳ ᱮᱦᱚᱵᱚᱜ ᱞᱟᱹᱜᱤᱫ, ᱟᱫᱚ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱞᱟᱹᱜᱤᱫ ᱛᱮ ᱪᱮᱥᱴᱟᱭ ᱛᱟᱵᱚᱱ ᱯᱮ᱾ ᱮᱱᱛᱮᱫ ᱱᱩᱭᱮ ᱨᱚᱲ ᱠᱟᱜ ᱫᱚ ᱚᱱᱟ ᱨᱮᱭᱟᱜ ᱡᱚᱵᱟᱵ ᱮᱢᱟᱭ ᱞᱟᱹᱜᱤᱫ ᱤᱧ ᱥᱟᱯᱲᱟᱣ ᱟᱠᱟᱱ ᱛᱟᱵᱚᱱᱟ᱾ ᱫᱮᱞᱟ ᱛᱚᱵᱮ ᱱᱤᱛᱚᱜ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱮᱠᱮᱨ ᱯᱚᱨ ᱮᱠᱮᱨ, ᱮᱠᱮᱨ ᱯᱚᱨ ᱮᱠ᱾ ᱪᱤᱞᱤᱭᱟ ᱮᱠᱮᱨ ᱯᱚᱨ ᱮᱠᱮ, ᱮᱠᱮᱨ ᱯᱚᱨ ᱮᱠ ᱨᱮᱜᱮ ᱦᱤᱥᱟᱹᱵ ᱫᱚ ᱛᱟᱦᱮᱱᱟ? ᱨᱚᱲ ᱢᱮᱭᱟ, ᱮᱠᱮᱨ ᱯᱚᱨ ᱮᱠᱮ, ᱮᱠᱮᱨ ᱯᱚᱨ ᱫᱩᱭ᱾ ᱱᱩᱠᱩ ᱡᱟᱦᱟᱸᱭ ᱫᱷᱚᱨᱢᱟᱱᱛᱚᱨᱤ ᱠᱚᱱᱵᱷᱟᱨᱴᱮᱰ ᱤᱥᱟᱹᱭ ᱠᱟᱴ ᱵᱚᱦᱚᱜ᱾ ᱦᱮᱸᱭᱟ, ᱟᱞᱮ ᱢᱟ ᱠᱟᱴ ᱵᱚᱦᱚᱜ᱾ ᱟᱪᱪᱷᱟ, ᱟᱨ ᱟᱢ ᱫᱚ ᱪᱤᱞᱤᱭᱟ? ᱟᱢ ᱫᱚ ᱢᱮᱬᱦᱮᱫ ᱵᱚᱦᱚᱜ? ᱪᱤᱠᱟᱹᱭᱟ ᱟᱢ ᱫᱚ ᱵᱟᱢ ᱠᱚᱱᱵᱷᱟᱨᱴ ᱠᱟᱫᱟ? ᱪᱤᱠᱟᱹᱛᱮ ᱛᱚᱵᱮ ᱦᱤᱱᱫᱩ ᱠᱷᱚᱡ ᱫᱚ ᱥᱟᱨᱱᱟ ᱨᱮᱫᱚᱢ ᱪᱟᱞᱟᱣ ᱱᱟᱭᱟ? ᱵᱷᱤᱰᱤᱭᱳ ᱵᱮᱱᱟᱣ ᱠᱟᱛᱮ ᱵᱚᱞᱮ ᱠᱚ ᱟᱲᱟᱜ ᱫᱟ᱾ ᱦᱮᱸᱫᱟᱭᱟ, ᱵᱷᱤᱰᱤᱭᱳ ᱵᱮᱱᱟᱣ ᱠᱟᱛᱮ ᱞᱮ ᱟᱲᱟᱜ ᱫᱟ, ᱟᱫᱚ ᱵᱟᱝ ᱜᱤᱡᱮᱨᱚᱜ ᱠᱟᱱᱟ ᱭᱟ? ᱥᱟᱱᱛᱟᱲ ᱠᱚ ᱞᱟᱹᱭᱚᱜ ᱠᱟᱱᱟ᱾ ᱟᱞᱮ ᱫᱚ ᱥᱟᱱᱛᱟᱲ ᱫᱚ ᱵᱟᱞᱮ ᱞᱟᱹᱭᱚᱜ ᱠᱟᱱᱟ, ᱟᱞᱮ ᱫᱚᱞᱮ ᱞᱟᱹᱭᱚᱜ ᱠᱟᱱᱟ ᱥᱟᱱᱛᱟᱞ᱾ ᱫᱷᱚᱨᱚᱢ ᱯᱮ ᱵᱚᱫᱚᱞ ᱟᱠᱟᱫ ᱠᱷᱟᱹᱛᱤᱨ ᱛᱮ᱾ ᱫᱷᱚᱨᱚᱢ ᱫᱚ ᱵᱟᱝ ᱭᱟ, ᱢᱮᱱ ᱢᱮ ᱫᱷᱚᱨᱚᱢ᱾ ᱟᱞᱮ ᱫᱚ ᱫᱷᱚᱨᱚᱢ ᱫᱚ ᱵᱟᱞᱮ ᱵᱚᱫᱚᱞ ᱠᱟᱫᱟ, ᱟᱞᱮ ᱫᱚᱞᱮ ᱵᱚᱫᱚᱞ ᱠᱟᱫᱟ ᱢᱚᱱ᱾ ᱱᱟᱣᱟ ᱱᱤᱭᱚᱢ ᱠᱷᱚᱱ ᱥᱚᱱᱚᱛ ᱞᱩᱠᱟᱥ ᱨᱮᱭᱟᱜ ᱵᱷᱟᱹᱜᱤ ᱥᱚᱢᱵᱟᱫ 13 ᱦᱟᱹᱴᱤᱧ ᱟᱨ 3 ᱨᱮᱭᱟᱜ ᱟᱭᱟᱛ ᱨᱮ, ᱢᱮᱛᱟ ᱯᱮ ᱠᱟᱹᱱᱟᱹᱧ ᱵᱟᱝᱟ, ᱵᱤᱪ ᱠᱚ ᱢᱚᱱ ᱵᱟᱯᱮ ᱟᱹᱪᱩᱨ ᱞᱮᱛᱟ ᱯᱮ ᱠᱷᱟᱱ, ᱟᱯᱮ ᱡᱚᱛᱚ ᱠᱚ ᱚᱱᱠᱟ ᱜᱮᱯᱮ ᱱᱚᱥᱴᱚᱜᱼᱟ᱾ ᱛᱚ ᱵᱩᱡᱷᱟᱹᱣ ᱠᱮᱫᱟᱢ, ᱱᱚᱰᱮ ᱟᱸᱡᱚᱢ ᱞᱟᱹᱜᱤᱫ ᱪᱮᱥᱴᱟᱭ ᱢᱮ, ᱟᱨ ᱵᱟᱢ ᱵᱩᱡᱷᱟᱹᱣ ᱫᱟᱲᱮᱭᱟᱜ ᱠᱟᱱ ᱠᱷᱟᱡ ᱚᱰᱤᱭᱳ ᱵᱟᱭᱵᱮᱞ ᱰᱟᱣᱩᱱᱞᱳᱰ ᱠᱟᱛᱮ ᱟᱢ ᱠᱷᱩᱫ ᱯᱟᱲᱦᱟᱜ ᱢᱮ, ᱛᱚᱵᱮᱢ ᱵᱩᱡᱷᱟᱹᱣᱟ ᱡᱮ ᱟᱞᱮ ᱫᱚ ᱫᱷᱚᱨᱚᱢ ᱞᱮ ᱵᱚᱫᱚᱞ ᱠᱟᱫᱟ ᱥᱮ ᱢᱚᱱ᱾ ᱟᱞᱮ ᱫᱚ ᱫᱷᱚᱨᱚᱢ ᱫᱚ ᱵᱟᱞᱮ ᱵᱚᱫᱚᱞ ᱠᱟᱫᱟ, ᱟᱞᱮ ᱫᱚ ᱢᱚᱱ ᱞᱮ ᱵᱚᱫᱚᱞ ᱠᱟᱫᱟ᱾ ᱮᱱᱛᱮ ᱱᱚᱣᱟ ᱢᱮᱱ ᱠᱟᱛᱮ ᱢᱚᱱ ᱞᱮ ᱵᱚᱫᱚᱞ ᱠᱟᱫᱟ ᱡᱮ ᱡᱤᱥᱩ ᱢᱟᱹᱥᱤ ᱫᱚ ᱱᱚᱣᱟ ᱫᱷᱩᱲᱤ ᱫᱷᱟᱹᱨᱛᱤ ᱛᱮ ᱦᱮᱡ ᱞᱮᱱᱟ᱾ ᱪᱮᱫᱟᱜ ᱮ ᱦᱮᱡ ᱞᱮᱱᱟ? ᱮᱱᱛᱮ ᱥᱟᱱᱟᱢ ᱢᱟᱱᱣᱟ ᱜᱮ ᱜᱚᱡ ᱠᱟᱛᱮ ᱱᱚᱨᱚᱠ ᱛᱮᱠᱚ ᱪᱟᱞᱟᱜ ᱠᱟᱱ ᱠᱷᱟᱱᱟᱜ ᱛᱮ ᱡᱤᱥᱩ ᱢᱟᱹᱥᱤ ᱫᱚ ᱥᱮᱨᱢᱟ ᱠᱷᱚᱱ ᱫᱷᱟᱹᱨᱛᱤ ᱛᱮ ᱦᱮᱡ ᱞᱮᱱᱟ᱾ ᱮᱱᱛᱮ ᱤᱥᱚᱨ ᱟᱡ ᱠᱷᱩᱫ ᱠᱟᱱ ᱜᱮᱭᱟᱭ, ᱮᱱᱛᱮ ᱤᱥᱚᱨ ᱠᱷᱚᱱᱮ ᱩᱰᱩᱠ ᱦᱮᱡ ᱟᱠᱟᱱᱟ, ᱚᱠᱚᱭ ᱫᱚᱵᱚᱱ ᱢᱮᱛᱟᱭ ᱠᱟᱱ ᱡᱤᱥᱩ᱾ ᱱᱚᱣᱟ ᱢᱮᱱ ᱠᱟᱛᱮ ᱮ ᱯᱨᱚᱪᱟᱨ ᱠᱮᱫᱟ, "ᱢᱚᱱ ᱟᱹᱪᱩᱨ ᱛᱟᱯᱮ, ᱥᱮᱨᱢᱟ ᱨᱟᱡᱽ ᱫᱚ ᱥᱩᱨ ᱟᱠᱟᱱᱟ᱾" ᱮᱱᱛᱮ ᱪᱮᱫᱟᱜ ᱧᱮᱞᱟᱵᱚᱱ ᱫᱷᱟᱹᱨᱛᱤ ᱨᱮ ᱢᱟᱱᱣᱟ ᱠᱚᱫᱚ ᱦᱮᱥᱮᱡ ᱥᱮᱠᱨᱮᱡ, ᱡᱚᱢ ᱧᱩ, ᱨᱟᱹᱥᱠᱟᱹ ᱟᱨ ᱟᱹᱰᱤ ᱵᱟᱹᱲᱤᱡ ᱵᱟᱹᱲᱤᱡ ᱠᱚ ᱠᱟᱹᱢᱤ ᱠᱟᱱᱟ᱾ ᱮᱱᱛᱮ ᱚᱱᱟ ᱠᱚ ᱧᱮᱞᱛᱮ ᱤᱥᱚᱨ ᱵᱟᱵᱟ ᱫᱚ ᱫᱷᱟᱹᱨᱛᱤ ᱨᱮ ᱢᱟᱱᱣᱟ ᱵᱚᱱ ᱯᱟᱯᱮᱫ ᱠᱟᱱᱛᱮ ᱥᱟᱱᱟᱢ ᱢᱟᱱᱣᱟ ᱜᱮ ᱜᱚᱡ ᱠᱟᱛᱮ ᱱᱚᱨᱚᱠ ᱛᱮᱠᱚ ᱪᱟᱞᱟᱜ ᱠᱟᱱ ᱠᱷᱟᱱᱟᱜ ᱛᱮ ᱤᱥᱚᱨ ᱵᱟᱵᱟ ᱫᱚ ᱡᱤᱥᱩ ᱢᱟᱹᱥᱤ ᱠᱩᱞ ᱠᱮᱫᱮᱭᱟ, ᱡᱮᱢᱚᱱ ᱠᱟᱹᱭ ᱠᱷᱚᱱ ᱥᱟᱲ ᱠᱚ ᱛᱟᱦᱮᱱ ᱟᱨ ᱡᱤᱥᱩ ᱢᱟᱹᱥᱤᱭᱟᱜ ᱦᱚᱨ ᱰᱟᱦᱟᱨ ᱨᱮᱠᱚ ᱛᱟᱲᱟᱢ ᱛᱮ ᱩᱱᱠᱩ ᱫᱚ ᱡᱟᱭᱡᱩᱜᱽ ᱡᱤᱭᱚᱱ ᱨᱮᱠᱚ ᱵᱚᱞᱚᱜᱼᱟ᱾ ᱟᱨ ᱚᱱᱟ ᱫᱚ ᱜᱚᱡ ᱛᱟᱭᱱᱚᱢ ᱨᱮ ᱚᱱᱟ ᱡᱟᱭᱡᱩᱜᱽ ᱡᱤᱭᱚᱱ ᱫᱚ ᱧᱟᱢᱚᱜᱼᱟ᱾ ᱟᱨ ᱚᱱᱟ ᱡᱤᱭᱚᱱ ᱫᱚ ᱮᱠᱷᱮᱱ ᱜᱮ ᱚᱠᱚᱭ ᱡᱤᱥᱩ ᱢᱟᱹᱥᱤ ᱨᱮᱠᱚ ᱯᱟᱹᱛᱭᱟᱹᱣ ᱠᱟᱱᱟ, ᱩᱱᱠᱩ ᱦᱚᱲ ᱜᱮ ᱡᱟᱭᱡᱩᱜᱽ ᱡᱤᱭᱚᱱ ᱨᱮᱠᱚ ᱵᱚᱞᱚᱜᱼᱟ᱾ ᱟᱨ ᱚᱠᱚᱭ ᱡᱤᱥᱩ ᱢᱟᱹᱥᱤ ᱨᱮ ᱵᱟᱠᱚ ᱯᱟᱹᱛᱭᱟᱹᱣ ᱠᱟᱱᱟ ᱥᱮ ᱢᱚᱱ ᱵᱟᱠᱚ ᱟᱹᱪᱩᱨ ᱟᱠᱟᱫᱟ, ᱩᱱᱠᱩ ᱦᱚᱲ ᱫᱚ ᱡᱟᱭᱡᱩᱜᱽ ᱱᱚᱨᱚᱠ ᱥᱮᱸᱜᱮᱞ ᱨᱮᱠᱚ ᱧᱩᱨᱦᱟᱹ ᱜᱤᱰᱤ ᱦᱚᱪᱚᱜᱼᱟ᱾ ᱮᱱᱛᱮ ᱱᱚᱣᱟ ᱠᱚ ᱥᱟᱱᱟᱢ ᱚᱫᱷᱤᱠᱟᱨ ᱡᱤᱥᱩ ᱨᱮᱜᱮ ᱡᱤᱢᱟᱹ ᱦᱚᱪᱚ ᱟᱠᱟᱱᱟ᱾ ᱡᱤᱥᱩ ᱠᱷᱨᱤᱥᱴ ᱨᱮᱜᱮ ᱡᱟᱭᱡᱩᱜᱽ ᱡᱤᱭᱚᱱ ᱢᱮᱱᱟᱜᱼᱟ ᱟᱨ ᱩᱱᱤ ᱨᱮᱜᱮ ᱡᱚᱛᱚᱣᱟᱜ ᱫᱚ ᱢᱮᱱᱟᱜᱼᱟ᱾ ᱢᱟ ᱢᱤᱫᱴᱮᱡ ᱰᱟᱺᱜᱩᱣᱟᱹ ᱠᱷᱚᱡ ᱮ ᱡᱟᱱᱟᱢ ᱟᱠᱟᱱ᱾ ᱥᱚᱱᱚᱛ ᱢᱟᱛᱷᱟᱭᱟᱜ ᱨᱮᱭᱟᱜ 1 ᱦᱟᱹᱴᱤᱧ 18 ᱟᱭᱟᱛ ᱠᱷᱚᱱ 22 ᱟᱭᱟᱛ᱾ ᱡᱤᱥᱩ ᱢᱟᱹᱥᱤᱭᱟᱜ ᱡᱚᱱᱚᱢ ᱫᱚ ᱱᱚᱝᱠᱟ ᱞᱮᱠᱟ ᱦᱩᱭᱮᱱᱟ᱾ ᱩᱱᱤ ᱨᱮᱱ ᱮᱸᱜᱟᱛ ᱢᱟᱹᱨᱤᱭᱟᱹ ᱫᱚ ᱡᱳᱥᱮᱯ ᱛᱩᱞᱩᱡ ᱮ ᱦᱚᱨᱚᱜ ᱪᱤᱠᱷᱱᱟᱹᱣ ᱟᱠᱟᱱ ᱛᱟᱦᱮᱸ ᱠᱟᱱ ᱨᱮ, ᱟᱹᱣᱨᱤ ᱠᱤᱱ ᱢᱤᱫ ᱴᱷᱮᱡᱚᱜ ᱨᱮᱜᱮ ᱥᱚᱱᱚᱛ ᱡᱤᱣ ᱦᱚᱛᱮᱛᱮ ᱦᱚᱲᱢᱚ ᱨᱮ ᱢᱮᱱᱟᱜ ᱛᱟᱭᱟ ᱢᱮᱱᱛᱮ ᱩᱨᱩᱢᱮᱱᱟ᱾ ᱩᱱᱤ ᱨᱮᱱ ᱡᱟᱶᱟᱭ ᱡᱳᱥᱮᱯ ᱫᱚ ᱫᱷᱚᱨᱚᱢ ᱦᱚᱲᱮ ᱛᱟᱦᱮᱸ ᱠᱟᱱᱛᱮ ᱟᱨ ᱫᱩᱥᱤ ᱠᱟᱭ ᱵᱟᱭ ᱠᱩᱥᱤ ᱞᱮᱱᱛᱮ ᱵᱷᱚᱨᱢᱮ ᱵᱷᱚᱨᱢᱮ ᱛᱮ ᱵᱟᱹᱜᱤᱭᱮ ᱢᱮᱱᱣᱟᱱᱟ᱾ ᱢᱮᱱᱠᱷᱟᱱ ᱱᱚᱣᱟ ᱠᱚᱭ ᱦᱩᱫᱤᱥ ᱡᱚᱝ ᱠᱟᱱ ᱛᱟᱦᱮᱸ ᱠᱟᱱ ᱨᱮ, ᱧᱮᱞ ᱯᱮ, ᱯᱨᱚᱵᱷᱩ ᱨᱮᱱ ᱢᱤᱫᱴᱮᱱ ᱫᱩᱛ ᱠᱩᱠᱢᱩ ᱛᱮ ᱩᱱᱤ ᱴᱷᱮᱱ ᱧᱮᱞ ᱚᱪᱚᱭᱮᱱ ᱛᱮᱭᱮ ᱢᱮᱛᱟᱫᱮᱭᱟ, "ᱮ ᱡᱳᱥᱮᱯ, ᱫᱟᱣᱩᱫ ᱨᱮᱱ ᱦᱚᱯᱚᱱ, ᱟᱢᱨᱮᱱ ᱵᱟᱹᱦᱩ ᱢᱟᱹᱨᱤᱭᱟᱹ ᱦᱟᱛᱟᱣ ᱛᱮ ᱫᱚ ᱟᱞᱚᱢ ᱵᱚᱛᱚᱨᱚᱜᱼᱟ, ᱮᱱᱛᱮ ᱩᱱᱤ ᱨᱮ ᱦᱩᱭ ᱟᱠᱟᱱᱟᱜ ᱫᱚ ᱥᱚᱱᱚᱛ ᱡᱤᱣ ᱦᱚᱛᱮ ᱛᱮᱭᱟᱜ ᱠᱟᱱᱟ᱾ ᱩᱱᱤ ᱫᱚ ᱢᱤᱫᱴᱮᱱ ᱠᱚᱲᱟ ᱜᱤᱫᱽᱨᱟᱹᱭ ᱡᱟᱱᱟᱢᱮᱭᱟ, ᱩᱱᱤᱭᱟᱜ ᱧᱩᱛᱩᱢ ᱫᱚ ᱡᱤᱥᱩᱢ ᱫᱚᱦᱚᱭ ᱛᱟᱭᱟ, ᱮᱱᱛᱮ ᱩᱱᱤ ᱫᱚ ᱟᱡ ᱨᱮᱱ ᱦᱚᱲ ᱟᱠᱚᱣᱟᱜ ᱠᱟᱹᱭ ᱠᱷᱚᱱᱮ ᱵᱟᱧᱪᱟᱣ ᱠᱚᱣᱟ᱾" ᱦᱮᱸ, ᱮᱱᱛᱮ ᱟᱢᱟᱜ ᱠᱟᱛᱷᱟ ᱞᱮᱠᱟ ᱛᱮᱜᱮ ᱤᱧ ᱦᱚᱸᱧ ᱢᱮᱱ ᱦᱚᱪᱚᱭᱮᱫᱟ, ᱡᱤᱥᱩ ᱫᱚ ᱰᱟᱺᱜᱩᱣᱟᱹ ᱠᱷᱚᱱᱮ ᱡᱟᱱᱟᱢ ᱟᱠᱟᱱᱟ᱾ ᱮᱱᱛᱮ ᱡᱤᱥᱩ ᱫᱚ ᱤᱥᱚᱨ ᱠᱟᱱᱟᱭ ᱵᱟᱝ, ᱠᱷᱩᱫ ᱤᱥᱚᱨ ᱠᱟᱱᱟᱭ᱾ ᱚᱱᱟ ᱢᱮᱱ ᱠᱟᱛᱮ ᱛᱮ ᱡᱤᱥᱩ ᱫᱚ ᱰᱟᱺᱜᱩᱣᱟᱹ ᱠᱷᱚᱱᱮ ᱡᱟᱱᱟᱢ ᱟᱠᱟᱱᱟᱭ᱾ ᱟᱨ ᱱᱚᱣᱟ ᱦᱚᱸ ᱵᱟᱰᱟᱭ ᱠᱟᱜ ᱢᱮ, ᱡᱤᱥᱩ ᱨᱮᱱ ᱟᱡ ᱵᱟᱵᱟ ᱫᱚ ᱠᱟᱱᱟᱭ ᱡᱳᱥᱮᱯ ᱟᱨ ᱡᱤᱥᱩ ᱨᱮᱱ ᱟᱡ ᱜᱚᱜᱚ ᱫᱚ ᱠᱟᱱᱟᱭ ᱢᱟᱨᱤᱭᱟ᱾ ᱮᱱᱛᱮ ᱱᱩᱠᱤᱱ ᱫᱚ ᱫᱷᱚᱨᱚᱢ ᱜᱚᱜᱚ ᱵᱟᱵᱟ ᱠᱟᱱᱟ ᱠᱤᱱ᱾ ᱟᱨ ᱟᱞᱚᱢ ᱢᱮᱱᱟ ᱡᱮ ᱡᱤᱥᱩ ᱫᱚ ᱟᱡ ᱜᱚᱜᱚ ᱟᱡ ᱵᱟᱵᱟ ᱥᱮ ᱡᱤᱥᱩ ᱨᱮᱱ ᱟᱡ ᱜᱚᱜᱚ ᱟᱡ ᱵᱟᱵᱟ ᱫᱚ ᱵᱟᱹᱱᱩᱜ ᱠᱤᱱᱟ᱾ ᱡᱤᱥᱩ ᱨᱮᱱ ᱟᱡ ᱜᱚᱜᱚ ᱟᱡ ᱵᱟᱵᱟ ᱫᱚ ᱢᱮᱱᱟᱜ ᱠᱤᱱ ᱜᱮᱭᱟ᱾ ᱚᱱᱟ ᱫᱚ ᱫᱷᱚᱨᱚᱢ ᱜᱚᱜᱚ ᱟᱨ ᱫᱷᱚᱨᱚᱢ ᱵᱟᱵᱟ ᱞᱮᱠᱟᱛᱮ ᱡᱤᱥᱩ ᱨᱮᱱ ᱟᱡ ᱜᱚᱜᱚ ᱟᱡ ᱵᱟᱵᱟ ᱢᱮᱱᱟᱜ ᱠᱤᱱᱟ᱾ ᱟᱨ ᱱᱩᱭ ᱫᱚ ᱟᱯᱮ ᱵᱚᱸᱜᱟᱭ ᱦᱩᱭ ᱫᱟᱲᱮᱭᱟᱫᱟ᱾ ᱪᱤᱞᱤ ᱵᱚᱸᱜᱟ ᱨᱮᱭᱟᱜ ᱮᱢ ᱠᱟᱛᱷᱟᱭᱮᱫᱟ? ᱵᱚᱸᱜᱟ ᱢᱟ ᱟᱞᱮᱨᱮᱱ ᱢᱟ ᱵᱟᱹᱱᱩᱜ ᱠᱚ, ᱟᱞᱮᱨᱮᱱ ᱫᱚ ᱤᱥᱚᱨ ᱜᱮ ᱢᱮᱱᱟᱭᱟ᱾ ᱮᱱᱛᱮ ᱵᱚᱸᱜᱟ ᱢᱟ ᱟᱯᱮᱨᱮᱱ ᱢᱮᱱᱟᱜ ᱠᱚ, ᱟᱨ ᱟᱯᱮᱨᱮᱱ ᱵᱚᱸᱜᱟ ᱫᱚ ᱟᱞᱮᱨᱮᱱ ᱡᱤᱥᱩ ᱢᱟᱹᱥᱤ ᱪᱮᱫᱟᱜ ᱢᱮᱛᱟᱭ ᱠᱟᱱᱟ ᱵᱚᱸᱜᱟ? ᱮᱱᱛᱮ ᱟᱞᱮᱨᱮᱱ ᱤᱥᱚᱨ ᱫᱚ ᱢᱤᱫ ᱜᱚᱴᱮᱱ ᱜᱮᱭᱟ, ᱟᱨ ᱩᱱᱤ ᱜᱮ ᱡᱚᱛᱚ ᱵᱚᱸᱜᱟ ᱠᱚ ᱟᱨ ᱢᱟᱱᱣᱟ ᱠᱚ ᱟᱨ ᱫᱷᱟᱹᱨᱛᱤ ᱨᱮᱱ ᱡᱟᱦᱟᱸ ᱛᱤᱱᱟᱹᱜ ᱢᱮᱱᱟᱜ ᱡᱚᱛᱚ ᱜᱮ ᱩᱱᱤ ᱜᱮᱭ ᱥᱤᱨᱡᱟᱹᱣ ᱠᱟᱫᱟ᱾ ᱟᱞᱮ ᱫᱚ ᱩᱱᱤ ᱠᱟᱱ ᱛᱟᱞᱮᱭᱟ ᱟᱞᱮᱨᱮᱱ ᱤᱥᱚᱨ, ᱩᱱᱤ ᱫᱚ ᱟᱞᱮᱨᱮᱱ ᱵᱚᱸᱜᱟ ᱫᱚᱭ ᱵᱟᱝ ᱠᱟᱱᱟ᱾ ᱦᱮᱸ, ᱱᱩᱭ ᱫᱚ ᱟᱞᱮᱨᱮᱱ ᱤᱥᱚᱨ ᱠᱟᱱᱟᱭ᱾ ᱮᱱᱛᱮ ᱵᱟᱵᱟ ᱟᱨ ᱦᱚᱯᱚᱱ ᱟᱨ ᱥᱚᱱᱚᱛ ᱟᱛᱢᱟ ᱫᱚ ᱮᱱᱛᱮ ᱱᱩᱠᱩ ᱯᱮᱱᱮ ᱡᱚᱱ ᱤᱥᱚᱨ ᱫᱚ ᱢᱤᱫ ᱜᱮᱭᱟ ᱠᱚ, ᱚᱱᱟ ᱤᱭᱟᱹᱛᱮ ᱟᱞᱮ ᱫᱚ ᱱᱩᱭ ᱫᱚ ᱤᱥᱚᱨ ᱢᱮᱱ ᱠᱟᱛᱮ ᱞᱮ ᱢᱟᱱᱟᱣ ᱫᱮ ᱠᱟᱱᱟ᱾ ᱟᱨ ᱵᱟᱢ ᱯᱟᱹᱛᱭᱟᱹᱜ ᱠᱟᱱᱟ, ᱡᱤᱥᱩ ᱤᱥᱚᱨ ᱠᱟᱱᱟᱭ ᱢᱮᱱᱛᱮ ᱵᱟᱢ ᱯᱟᱹᱛᱭᱟᱹᱜ ᱠᱟᱱᱟ? ᱥᱚᱱᱚᱛ ᱢᱟᱛᱤᱭᱟᱜ 1 ᱦᱟᱹᱴᱤᱧ ᱟᱨ 23 ᱟᱭᱟᱛ ᱨᱮ, ᱱᱚᱣᱟ ᱧᱩᱛᱩᱢ ᱨᱮᱭᱟᱜ ᱢᱟᱱᱮ ᱫᱚ ᱠᱟᱱᱟ ᱤᱥᱚᱨ ᱟᱵᱚ ᱥᱟᱶᱛᱮ ᱢᱮᱱᱟᱭᱟ᱾ ᱠᱚᱱᱵᱷᱟᱨᱴ ᱠᱟᱛᱮ ᱦᱚᱞᱟ ᱢᱟᱦᱱᱫᱮᱨ ᱯᱮ ᱪᱟᱞᱟᱣ ᱮᱱᱟ᱾ ᱟᱨᱮ ᱨᱚᱲ ᱢᱮᱭᱟ, ᱠᱚᱱᱵᱷᱟᱨᱴ ᱠᱟᱛᱮ ᱦᱚᱞᱟ ᱢᱟᱦᱱᱫᱮᱨ ᱫᱚ ᱵᱟᱝ, ᱨᱚᱲ ᱢᱮ, ᱠᱚᱱᱵᱷᱟᱨᱴ ᱠᱟᱛᱮ ᱟᱹᱰᱤ ᱫᱤᱱ ᱨᱮᱠᱚ ᱪᱟᱞᱟᱣ ᱮᱱᱟ᱾ ᱵᱚᱸᱜᱟ ᱯᱮ ᱢᱮᱛᱟᱣ ᱫᱮᱭᱟ᱾ ᱟᱨᱮ ᱛᱤᱱᱟᱹᱜ ᱫᱷᱟᱹᱢᱤᱧ ᱞᱟᱹᱭ ᱟᱢᱟ, ᱟᱞᱮ ᱫᱚ ᱵᱚᱸᱜᱟ ᱫᱚ ᱵᱟᱞᱮ ᱢᱮᱛᱟᱭ ᱠᱟᱱᱟ, ᱟᱞᱮ ᱫᱚ ᱤᱥᱥᱚᱨ ᱢᱮᱱ ᱠᱟᱛᱮ ᱞᱮ ᱢᱮᱛᱟᱭ ᱠᱟᱱᱟ᱾ ᱟᱨ ᱡᱟᱦᱟᱸᱭ ᱟᱢᱨᱮᱱ ᱯᱩᱨᱵᱚ ᱯᱩᱨᱩᱥ ᱢᱩᱨᱢᱩ ᱴᱩᱰᱩᱭ ᱢᱮᱛᱟᱜ ᱠᱟᱱ, ᱚᱱᱟ ᱢᱟᱭᱟ ᱵᱟᱢ ᱵᱚᱫᱚᱞᱮᱫ ᱫᱚ᱾ ᱦᱚᱸ, ᱱᱚᱝᱠᱟᱱ ᱠᱟᱛᱷᱟ ᱠᱟᱱᱟ ᱵᱚᱭᱦᱟ᱾ ᱛᱚ ᱟᱨ ᱟᱢ ᱫᱚ ᱛᱚᱵᱮᱢ ᱵᱚᱫᱚᱞᱮᱫ ᱠᱟᱱ ᱜᱮᱭᱟ? ᱛᱚ ᱪᱮᱫᱟᱜ ᱛᱚᱵᱮ ᱟᱯᱮ ᱫᱚ ᱛᱚᱵᱮ ᱞᱚᱝ ᱯᱮᱱᱴ ᱥᱟᱨᱴ ᱥᱩᱴ ᱠᱚᱫᱚ ᱯᱮ ᱦᱚᱨᱚᱜ ᱮᱫᱟ ᱛᱚᱵᱮ? ᱮᱱᱛᱮ ᱯᱟᱹᱧᱪᱤ ᱜᱮ ᱰᱮᱸᱜᱟᱭ ᱯᱮ, ᱯᱟᱹᱧᱪᱤ ᱰᱮᱸᱜᱟ ᱠᱟᱛᱮ ᱜᱮ ᱜᱚᱴᱟ ᱚᱯᱷᱤᱥ ᱠᱚᱨᱮ ᱫᱟᱬᱟᱱ ᱯᱮ᱾ ᱪᱮᱫᱟᱜ ᱛᱚᱵᱮ ᱟᱯᱮ ᱫᱚ ᱞᱚᱝ ᱯᱮᱱᱴ ᱠᱚᱫᱚ ᱯᱮ ᱵᱮᱵᱚᱦᱟᱨ ᱮᱫᱟ? ᱟᱞᱚ ᱯᱮ ᱵᱮᱵᱚᱦᱟᱨᱟ᱾ ᱟᱨ ᱪᱮᱫ ᱢᱩᱨᱢᱩ ᱴᱩᱰᱩ ᱯᱟᱹᱨᱤᱥ ᱨᱮᱭᱟᱜ ᱫᱚᱢ ᱞᱟᱹᱞᱟᱹᱭ ᱠᱟᱱᱟ? ᱮᱱᱛᱮ ᱱᱚᱣᱟ ᱫᱚ ᱟᱯᱮ ᱥᱟᱨᱱᱟ ᱨᱮᱭᱟᱜ ᱢᱚᱛᱚᱡ ᱠᱟᱱᱟ ᱥᱮ ᱟᱯᱮ ᱦᱤᱱᱫᱩ ᱨᱮᱭᱟᱜ ᱢᱚᱛᱚᱡ ᱠᱟᱱᱟ? ᱪᱮᱫ ᱟᱞᱮ ᱠᱷᱨᱤᱥᱴᱟᱱᱟᱜ ᱫᱚ ᱵᱟᱝ ᱠᱟᱱᱟ? ᱟᱞᱮ ᱢᱟ ᱜᱷᱟᱱᱮ ᱵᱟᱨᱤᱧ ᱞᱟᱹᱭ ᱟᱯᱮ ᱠᱟᱱ ᱡᱮ ᱟᱞᱮ ᱫᱚ ᱫᱷᱚᱨᱚᱢ ᱫᱚ ᱵᱟᱞᱮ ᱵᱚᱫᱚᱞ ᱠᱟᱫᱟ, ᱟᱞᱮ ᱫᱚ ᱢᱚᱱ ᱞᱮ ᱵᱚᱫᱚᱞ ᱠᱟᱫᱟ, ᱢᱚᱱ ᱞᱮ ᱟᱹᱪᱩᱨ ᱠᱟᱫᱟ, ᱢᱚᱱ, ᱵᱩᱡᱷᱟᱹᱣ? ᱚᱱᱟ ᱢᱟ ᱯᱤᱞᱪᱩ ᱵᱩᱲᱦᱤ ᱯᱤᱞᱪᱩ ᱦᱟᱲᱟᱢᱟᱜ ᱮᱢᱟᱜ ᱡᱟᱹᱛ ᱯᱟᱹᱨᱤᱥ ᱠᱟᱱᱟ᱾ ᱱᱚᱣᱟ ᱟᱢᱮ ᱢᱮᱱᱮᱫ ᱠᱟᱱ ᱯᱤᱞᱪᱩ ᱦᱟᱲᱟᱢ ᱯᱤᱞᱪᱩ ᱵᱩᱲᱦᱤ ᱠᱤᱱ ᱮᱢ ᱠᱟᱱᱟ ᱱᱚᱣᱟ ᱯᱟᱹᱨᱤᱥ, ᱪᱤᱠᱟᱹᱛᱮᱢ ᱵᱟᱲᱟᱭ ᱠᱮᱫᱟ? ᱱᱚᱣᱟ ᱨᱮᱭᱟᱜ ᱥᱟᱹᱵᱩᱛ ᱢᱮᱱᱟᱜᱼᱟ ᱥᱮ ᱪᱮᱫ? ᱡᱩᱫᱤ ᱢᱮᱱᱟᱜ ᱠᱷᱟᱡ ᱤᱧ ᱦᱚᱸ ᱫᱮᱠᱷᱟᱣᱟᱹᱧ ᱢᱮᱥᱮ, ᱧᱮᱞ ᱧᱚᱜᱟᱹᱧ᱾ ᱦᱮᱸ, ᱟᱫᱚᱧ ᱢᱮᱱᱟ, ᱦᱮᱸ, ᱮᱢᱟᱜ ᱯᱟᱹᱨᱤᱥ ᱠᱟᱱᱟ ᱢᱮᱱᱛᱮ, ᱟᱨ ᱤᱧ ᱵᱚᱨᱪᱚᱧ ᱮᱢ ᱫᱟᱲᱮᱭᱟᱢᱟ᱾ ᱟᱯᱚᱥᱛᱚᱞ ᱠᱟᱹᱢᱤ ᱯᱩᱛᱷᱤ 2 ᱦᱟᱹᱴᱤᱧ 4 ᱟᱭᱟᱛ ᱠᱷᱚᱱ 8 ᱟᱭᱟᱛ ᱦᱟᱹᱵᱤᱡ᱾ ᱟᱨ ᱥᱟᱱᱟᱢ ᱠᱚᱜᱮ ᱥᱚᱱᱚᱛ ᱡᱤᱣᱤ ᱛᱮᱠᱚ ᱯᱮᱨᱮᱡ ᱮᱱᱟ, ᱟᱨ ᱮᱴᱟᱜ ᱵᱩᱞᱤ ᱠᱚᱛᱮ ᱨᱚᱨᱚᱲ ᱠᱚ ᱱᱟᱸᱫᱣᱟᱭᱮᱱᱟ, ᱡᱤᱣᱤ ᱨᱚᱨᱚᱲᱮ ᱫᱟᱱᱟᱜ ᱠᱚ ᱞᱮᱠᱟ᱾ ᱟᱨ ᱡᱮᱨᱩᱥᱟᱞᱮᱢ ᱨᱮ ᱡᱚᱛᱚ ᱡᱤᱦᱩᱫᱤ ᱠᱚ ᱦᱮᱡ ᱜᱤᱨᱟᱹᱵᱟᱹᱥᱤᱣᱟᱠᱟᱱ ᱛᱟᱦᱮᱸ ᱠᱟᱱᱟ, ᱫᱷᱚᱨᱚᱢ ᱦᱚᱲ ᱠᱚᱜᱮ ᱥᱮᱨᱢᱟ ᱞᱟᱛᱟᱨ ᱨᱮ ᱢᱤᱫ ᱠᱮ ᱢᱤᱫ ᱡᱟᱹᱛ ᱢᱩᱫᱽ ᱠᱷᱚᱱ᱾ ᱟᱨ ᱱᱚᱣᱟ ᱥᱟᱰᱮ ᱟᱸᱡᱚᱢᱮᱱ ᱠᱷᱟᱱ ᱜᱟᱫᱮᱞ ᱦᱚᱲ ᱠᱚ ᱦᱮᱡ ᱡᱟᱨᱣᱟᱭᱮᱱᱟ ᱟᱨ ᱠᱚ ᱛᱷᱟᱨ ᱵᱟᱥᱟᱣᱮᱱᱟ᱾ ᱮᱱᱛᱮ ᱢᱤᱢᱤᱫ ᱦᱚᱲ ᱟᱯᱟᱱ ᱟᱹᱯᱤᱱ ᱱᱤᱡ ᱯᱟᱹᱨᱥᱤ ᱛᱮ ᱨᱚᱨᱚᱲ ᱠᱟᱱ ᱠᱚ ᱟᱸᱡᱚᱢ ᱠᱮᱫ ᱠᱚᱣᱟ᱾ ᱟᱨ ᱥᱟᱱᱟᱢ ᱠᱚ ᱴᱷᱟᱠᱮᱱᱟ ᱟᱨ ᱦᱟᱦᱟᱲᱟᱭᱮᱱ ᱛᱮᱠᱚ ᱢᱮᱱ ᱠᱮᱫᱟ, "ᱪᱮᱫ ᱱᱩᱠᱩ ᱡᱚᱛᱚ ᱨᱚᱨᱚᱲ ᱠᱟᱱ ᱠᱚ ᱫᱚ ᱜᱟᱹᱞᱤᱞ ᱨᱮᱱ ᱫᱚᱠᱚ ᱵᱟᱝ ᱠᱟᱱᱟ? ᱪᱤᱠᱟᱹᱛᱮ ᱮᱸᱰᱮᱠᱷᱟᱱ ᱵᱚᱱ ᱟᱸᱡᱚᱢᱮᱫ ᱛᱟᱵᱚᱱᱟ ᱢᱤᱫ ᱠᱮ ᱢᱤᱫ ᱦᱚᱲ ᱟᱵᱚᱣᱟᱜ ᱱᱤᱡ ᱡᱚᱱᱚᱢ ᱯᱟᱹᱨᱥᱤ ᱫᱚ?" ᱱᱚᱣᱟ ᱫᱚ ᱦᱩᱭᱩᱜ ᱠᱟᱱᱟ ᱥᱚᱱᱚᱛ ᱟᱛᱢᱟ ᱦᱚᱛᱮᱛᱮ ᱡᱟᱱᱟᱢ ᱯᱟᱹᱨᱥᱤ᱾ ᱟᱨᱦᱚᱸ ᱢᱟᱛᱷᱟᱭ 28 ᱦᱟᱹᱴᱤᱧ 18 ᱠᱷᱚᱱ 19 ᱟᱭᱟᱛ ᱨᱮ᱾ ᱠᱷᱟᱱ ᱡᱤᱥᱩ ᱫᱚ ᱩᱱᱠᱩ ᱴᱷᱮᱱᱮ ᱦᱮᱡ ᱥᱩᱨᱮᱱᱟ ᱟᱨᱮ ᱢᱮᱛᱟᱫ ᱠᱚᱣᱟ, "ᱥᱮᱨᱢᱟ ᱟᱨ ᱚᱛ ᱨᱮ ᱥᱟᱱᱟᱢ ᱟᱹᱭᱫᱟᱹᱨᱤ ᱫᱚ ᱤᱧ ᱴᱷᱮᱱ ᱜᱮ ᱮᱢ ᱟᱠᱟᱱᱟ᱾ ᱥᱮᱱ ᱠᱟᱛᱮ ᱟᱯᱮ ᱫᱚ ᱥᱟᱱᱟᱢ ᱡᱟᱹᱛ ᱨᱮᱱ ᱠᱚ ᱪᱮᱞᱟ ᱠᱚᱯᱮ ᱟᱨ ᱵᱟᱵᱟ ᱟᱨ ᱦᱚᱯᱚᱱ ᱟᱨ ᱥᱚᱱᱚᱛ ᱟᱛᱢᱟ ᱧᱩᱛᱩᱢ ᱛᱮ ᱵᱟᱯᱛᱤᱥᱢᱟ ᱠᱚᱯᱮ᱾" ᱮᱱᱛᱮ ᱡᱤᱥᱩ ᱦᱚᱛᱮ ᱛᱮᱜᱮ ᱥᱚᱱᱚᱛ ᱟᱛᱢᱟ ᱴᱷᱮᱱ ᱠᱷᱚᱱ ᱥᱟᱱᱟᱢ ᱡᱟᱹᱛ ᱨᱮᱱ ᱢᱟᱱᱣᱟ ᱫᱚᱵᱚᱱ ᱦᱩᱭ ᱟᱠᱟᱱᱟ᱾ ᱚᱱᱟ ᱤᱭᱟᱹᱛᱮ ᱡᱤᱦᱩᱫᱤ ᱡᱟᱹᱛ ᱛᱮ ᱛᱟᱦᱮᱸ ᱠᱟᱱᱟ ᱡᱤᱥᱩ, ᱟᱨ ᱡᱤᱦᱩᱫᱤ ᱡᱟᱹᱛ ᱠᱷᱚᱱ ᱜᱮ ᱦᱟᱹᱴᱤᱧ ᱟᱠᱟᱱᱟ ᱱᱚᱣᱟ ᱥᱟᱱᱛᱟᱞ ᱡᱟᱹᱛ ᱦᱚᱸ᱾ ᱛᱚ ᱟᱸᱡᱚᱢ ᱠᱮᱫᱟᱢ, ᱟᱨᱮᱢ ᱞᱟᱹᱭ ᱮᱫᱟ ᱯᱤᱞᱪᱩ ᱦᱟᱲᱟᱢ ᱯᱤᱞᱪᱩ ᱵᱩᱰᱷᱤ ᱠᱤᱱ ᱮᱢ ᱠᱟᱱᱟ᱾ ᱱᱚᱣᱟ ᱯᱟᱹᱨᱤᱥ ᱫᱚ ᱥᱚᱱᱚᱛ ᱟᱛᱢᱟᱣᱟᱜ ᱥᱟᱨᱵᱚᱨᱟᱣ ᱛᱮ ᱤᱥᱚᱨ ᱵᱟᱵᱟ ᱫᱚ ᱥᱟᱱᱟᱢ ᱡᱟᱹᱛ ᱨᱮᱱᱮ ᱦᱟᱹᱴᱤᱧ ᱟᱠᱟᱫ ᱵᱚᱱᱟ᱾ ᱱᱚᱣᱟ ᱯᱟᱹᱨᱤᱥ ᱫᱚᱵᱚᱱ ᱧᱟᱢ ᱧᱟᱢ ᱟᱠᱟᱫᱟ, ᱵᱩᱡᱷᱟᱹᱣ? ᱚᱱᱟ ᱠᱚ ᱵᱚᱫᱚᱞ ᱢᱮ᱾ ᱚᱱᱟ ᱠᱚ ᱟᱞᱮ ᱫᱚ ᱵᱟᱞᱮ ᱵᱚᱫᱚᱞᱟ᱾ ᱚᱠᱚᱭ ᱢᱟᱱᱟᱭᱮᱫ ᱢᱮᱭᱟ? ᱚᱠᱚᱭ ᱢᱟᱱᱟᱣᱟ ᱟᱢ ᱪᱷᱟᱲᱟ ᱫᱚ? ᱚᱠᱚᱭ ᱦᱚᱸ ᱵᱟᱝ, ᱵᱩᱡᱷᱟᱹᱣ? ᱱᱚᱰᱮ ᱜᱮ ᱫᱟᱠᱟᱢ ᱡᱚᱢᱟ᱾ ᱛᱷᱩᱨ ᱵᱩᱨᱪᱩ, ᱚᱸᱰᱮ ᱫᱚ ᱚᱠᱚᱭ ᱢᱮᱛᱟᱢ ᱠᱟᱱᱟᱭ ᱟᱢ ᱴᱷᱮᱡ ᱫᱚ? ᱚᱱᱟ ᱢᱟ ᱟᱞᱮ ᱴᱷᱮᱡ ᱤᱧ ᱡᱚᱢᱮᱭᱟ ᱫᱟᱠᱟ ᱢᱟ᱾ ᱚᱱᱟ ᱛᱷᱟᱹᱨᱤ ᱨᱮ ᱫᱟᱠᱟᱢ ᱡᱚᱢᱟ᱾ ᱛᱚᱵᱮ ᱟᱢ ᱜᱮ ᱞᱟᱹᱭ ᱢᱮ, ᱚᱠᱟᱴᱟᱜ ᱛᱷᱟᱹᱨᱤ ᱨᱮ ᱫᱟᱠᱟᱧ ᱡᱚᱢᱟ? ᱢᱟ, ᱚᱱᱟ ᱛᱷᱟᱹᱨᱤ ᱜᱮᱢ ᱤᱡ ᱦᱚᱴᱚ ᱠᱟᱜᱼᱟ᱾ ᱛᱷᱩᱨ, ᱚᱠᱚᱭ ᱢᱮᱛᱟᱢ ᱠᱟᱱᱟ ᱛᱷᱟᱹᱨᱤ ᱨᱮ ᱤᱡ ᱫᱚ? ᱟᱢᱮᱢ ᱤᱡ ᱮᱫ ᱠᱟᱱᱟ ᱥᱮ ᱪᱮᱫ? ᱟᱨ ᱟᱞᱮ ᱢᱮᱛᱟᱣ ᱞᱮ ᱠᱟᱱᱟ ᱛᱷᱟᱹᱨᱤ ᱨᱮ ᱤᱡ, ᱛᱷᱟᱹᱨᱤ ᱨᱮ ᱤᱡ᱾ ᱟᱞᱮ ᱫᱚ ᱴᱚᱭᱞᱮᱴ ᱨᱮᱞᱮ ᱤᱡ ᱮᱫᱟ, ᱵᱩᱡᱷᱟᱹᱣ? ᱛᱚ ᱟᱸᱡᱚᱢ ᱠᱮᱫᱟ ᱵᱚᱱ, ᱱᱩᱭ ᱢᱳᱦᱚᱱ ᱦᱟᱸᱥᱫᱟ ᱫᱚ ᱟᱵᱚ ᱠᱷᱨᱤᱥᱴᱟᱱ ᱩᱯᱚᱨ ᱨᱮ ᱛᱤᱱᱟᱹᱜ ᱟᱸᱴ ᱨᱟᱸᱜᱟᱣ ᱛᱟᱭ᱾ ᱟᱨ ᱩᱱᱠᱩ ᱠᱚ ᱞᱤᱰᱟᱨ ᱫᱚ ᱠᱷᱟᱹᱞᱤ ᱤᱱᱟᱹ ᱠᱚᱜᱮ ᱠᱚ ᱠᱟᱹᱢᱤᱭᱟ, ᱟᱨ ᱱᱤᱭᱟᱹ ᱪᱷᱟᱲᱟ ᱟᱨ ᱪᱮᱫ ᱦᱚᱸ ᱵᱟᱠᱚ ᱠᱟᱹᱢᱤᱭᱟ᱾ ᱮᱱᱛᱮ ᱱᱩᱠᱩ ᱠᱚᱣᱟᱜ ᱢᱤᱫᱴᱮᱱ ᱯᱞᱟᱱ ᱢᱮᱱᱟᱜ ᱛᱟᱠᱚᱣᱟ, ᱟᱵᱚ ᱠᱷᱨᱤᱥᱴᱟᱱ ᱠᱚ ᱛᱟᱞᱟᱨᱮ ᱦᱤᱝᱥᱟᱹ ᱵᱷᱟᱵᱽ ᱱᱩᱠᱩ ᱢᱮᱱᱟᱜ ᱛᱟᱠᱚᱣᱟ, ᱟᱨ ᱟᱠᱚᱣᱟᱜ ᱛᱮ ᱠᱚᱱᱵᱷᱟᱨᱴ ᱞᱟᱹᱜᱤᱫ ᱛᱮᱠᱚ ᱠᱩᱨᱩᱢᱩᱴᱩ ᱟᱠᱟᱫᱟ᱾ ᱚᱱᱟ ᱤᱭᱟᱹᱛᱮ ᱟᱵᱚ ᱠᱷᱨᱤᱥᱴᱟᱱ ᱠᱚ ᱫᱟᱭᱟ ᱠᱟᱛᱮ ᱱᱩᱠᱩ ᱠᱚᱣᱟᱜ ᱠᱟᱛᱷᱟ ᱛᱮ ᱟᱞᱚᱯᱮ ᱵᱩᱞᱟᱹᱜ ᱛᱟᱵᱚᱱᱟ, ᱥᱮ ᱟᱵᱚᱣᱟᱜ ᱫᱷᱚᱨᱚᱢ ᱨᱮᱜᱮ ᱠᱮᱴᱮᱡ ᱵᱚᱱ ᱛᱟᱦᱮᱱᱟ᱾ ᱟᱨ ᱚᱱᱟᱨᱮ ᱠᱮᱴᱮᱡ ᱛᱟᱦᱮᱸ ᱠᱟᱛᱮ ᱚᱠᱟᱴᱟᱜ ᱫᱚᱵᱚᱱ ᱢᱮᱛᱟᱣᱟᱜ ᱠᱟᱱ ᱵᱟᱹᱲᱤᱡᱟᱜ ᱫᱚᱵᱚᱱ ᱛᱤᱸᱜᱩ ᱫᱟᱨᱟᱢᱟ, ᱟᱨ ᱡᱤᱥᱩ ᱢᱟᱹᱥᱤ ᱨᱮ ᱯᱟᱹᱛᱭᱟᱹᱣ ᱠᱟᱛᱮ ᱜᱮ ᱥᱮᱛᱟᱜ ᱟᱹᱭᱩᱵ ᱠᱚᱭ ᱡᱚᱝ ᱵᱤᱱᱛᱤ ᱨᱮ ᱪᱟᱢᱟᱲ ᱟᱠᱟᱭ ᱵᱚᱱ ᱛᱟᱦᱮᱱᱟ᱾ ᱚᱱᱟ ᱤᱭᱟᱹᱛᱮ ᱡᱟᱹᱯᱤᱫ ᱟᱠᱟᱫ ᱟᱞᱚ ᱵᱚᱱ ᱛᱟᱦᱮᱱ ᱢᱟ ᱵᱟᱲᱮ᱾ ᱟᱨ ᱛᱮᱦᱮᱧᱟᱜ ᱱᱚᱣᱟ ᱵᱷᱤᱰᱤᱭᱳ ᱨᱮᱫᱚ ᱟᱵᱚᱧ ᱵᱟᱰᱟᱭ ᱦᱚᱪᱚ ᱠᱮᱫ ᱵᱚᱱᱟ ᱠᱷᱨᱤᱥᱴᱟᱱ ᱩᱯᱚᱨ ᱨᱮ ᱛᱤᱱᱟᱹᱜ ᱟᱸᱴ ᱨᱟᱸᱜᱟᱣ᱾ ᱟᱫᱚ ᱛᱮᱦᱮᱧ ᱫᱚ ᱱᱤᱱᱟᱹᱜ ᱦᱟᱹᱵᱤᱡ ᱜᱤᱧ ᱞᱟᱹᱭ ᱟᱵᱚᱱ ᱠᱟᱱᱟ᱾ ᱟᱨᱦᱚᱸ ᱫᱟᱨᱟᱭ ᱠᱟᱱᱟᱜ ᱵᱷᱤᱰᱤᱭᱳ ᱨᱮᱵᱚᱱ ᱧᱟᱯᱟᱢ ᱠᱟᱱᱟ᱾ ᱮᱱᱛᱮ ᱱᱚᱣᱟ ᱵᱷᱤᱰᱤᱭᱳ ᱨᱮ ᱯᱩᱨᱟᱹ ᱵᱟᱹᱧ ᱞᱟᱹᱭ ᱫᱟᱲᱮᱭᱟᱜ ᱵᱚᱱᱟ, ᱟᱨ ᱫᱚᱲᱦᱟ ᱵᱷᱤᱰᱤᱭᱳᱧ ᱟᱹᱜᱩᱭᱟ, ᱯᱟᱨᱴ 2, ᱢᱳᱦᱚᱱ ᱦᱟᱸᱥᱫᱟ ᱟᱜ ᱨᱤᱯᱞᱟᱭ ᱵᱷᱤᱰᱤᱭᱳ᱾ ᱚᱱᱟ ᱨᱮᱫᱚ ᱮᱦᱚᱵ ᱠᱷᱚᱱ ᱢᱩᱪᱟᱹᱫ ᱦᱟᱹᱵᱤᱡ ᱵᱚᱱ ᱵᱩᱡᱷᱟᱹᱣ ᱫᱟᱲᱮᱭᱟᱜᱼᱟ᱾ ᱟᱫᱚ ᱛᱮᱦᱮᱧᱟᱜ ᱵᱷᱤᱰᱤᱭᱳ ᱫᱚ ᱱᱮᱸᱰᱮ ᱦᱟᱹᱵᱤᱡ ᱜᱮ ᱛᱟᱦᱮᱱ ᱠᱟᱱᱟ, ᱟᱨ ᱫᱟᱨᱟᱭ ᱠᱟᱱᱟᱜ ᱵᱷᱤᱰᱤᱭᱳ ᱨᱮᱵᱚᱱ ᱧᱟᱯᱟᱢ ᱠᱟᱱᱟ᱾ ᱢᱟ ᱥᱟᱱᱟᱢ ᱠᱚᱜᱮ ᱡᱤᱥᱩ ᱢᱟᱨᱟᱝ᱾